ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱟᱨ ᱡᱟᱣ ᱫᱤᱱ ᱞᱮᱠᱟᱜᱮ ᱟᱯᱮ ᱠᱚᱣᱟᱜ ᱦᱚᱸ ᱥᱟᱹᱜᱩᱱ ᱟᱛᱟᱝ ᱫᱟᱨᱟᱢ ᱛᱟᱦᱮᱸᱭᱮᱱᱟ᱾ ᱫᱟᱨᱟᱭ ᱠᱟᱱ 18/12/2024, ᱢᱮᱱᱫᱚ 18 ᱰᱤᱥᱮᱢᱵᱚᱨ 2024, ᱠᱳᱞᱠᱟᱛᱟ ᱪᱚᱞᱚ, ᱠᱳᱞᱠᱟᱛᱟ ᱢᱟᱨᱟᱝ ᱱᱟᱜᱟᱨ ᱛᱮ ᱫᱮᱞᱟ ᱵᱚᱱ᱾ ᱱᱚᱣᱟ ᱨᱮᱱᱟᱜ ᱡᱟᱦᱟᱸ ᱰᱟᱠᱨᱟᱭ ᱦᱚᱦᱚ ᱟᱠᱟᱫ ᱫᱚ UFAAO, UFAAO ᱢᱮᱱᱫᱚ United Forum of All Adivasi Organization, United Forum of All Adivasi Organization, ᱱᱩᱭ ᱯᱟᱦᱴᱟ ᱥᱮᱱ ᱠᱷᱚᱱ ᱥᱟᱹᱛ ᱥᱟᱯᱲᱟᱣ ᱟᱠᱟᱱ ᱡᱟᱦᱟᱸ ᱰᱟᱠᱨᱟ 18 ᱰᱤᱥᱮᱢᱵᱚᱨ 2024, ᱠᱳᱞᱠᱟᱛᱟ ᱪᱚᱞᱚ᱾ ᱢᱮᱱᱠᱷᱟᱱ ᱪᱮᱫ ᱞᱟᱹᱜᱤᱫ, ᱪᱮᱫ ᱠᱷᱟᱹᱛᱤᱨ? ᱱᱟᱢᱵᱟᱨ 1 ᱱᱳᱴ ᱟᱣᱩᱴ ᱯᱚᱭᱮᱱᱴ ᱢᱮᱱᱛᱮ ᱠᱚ ᱥᱚᱫᱚᱨ ᱟᱠᱟᱫ ᱛᱟᱵᱚᱱᱟ, ᱡᱟᱦᱟᱸ ᱫᱚ ᱯᱚᱥᱪᱤᱢ ᱵᱚᱝᱜᱚ ᱨᱮ ᱡᱟᱦᱟᱸ ᱛᱤᱱᱟᱹᱜ ᱯᱷᱮᱠ ST certificate ᱵᱮᱱᱟᱜ ᱠᱟᱱᱟ, ᱱᱚᱣᱟ ᱠᱚ ᱤᱢᱤᱰᱤᱭᱮᱴᱞᱤ ᱵᱟᱹᱛᱤᱞᱚᱜ ᱢᱟ᱾ ᱟᱨ ᱱᱚᱣᱟ ᱵᱮᱱᱟᱣ ᱞᱟᱹᱜᱤᱫ ᱡᱟᱦᱟᱸᱭ ᱠᱚᱠᱚ ᱜᱚᱲᱚᱜ ᱠᱟᱱᱟ, ᱡᱟᱦᱟᱸᱭ ᱦᱚᱛᱮᱡ ᱛᱮ ᱯᱷᱮᱠ ST certificate ᱵᱮᱱᱟᱜ ᱠᱟᱱᱟ, ᱱᱩᱠᱩ ᱫᱳᱥᱤ ᱠᱚ ᱡᱚᱛᱷᱟᱡᱳᱜᱽᱜᱚ ᱥᱟᱥᱛᱤ ᱠᱚ ᱧᱟᱢ ᱢᱟ᱾ ᱱᱚᱣᱟ ᱱᱟᱢᱵᱟᱨ 1 ᱯᱚᱭᱮᱱᱴ ᱠᱚ ᱱᱳᱴ ᱟᱣᱩᱴ ᱟᱠᱟᱫ ᱛᱟᱵᱚᱱᱟ᱾ ᱫᱤᱛᱤᱭᱚ ᱯᱚᱭᱮᱱᱴ ᱞᱮᱠᱟᱛᱮ ᱱᱚᱣᱟ ᱜᱮ ᱢᱮᱱᱟᱜᱼᱟ, ᱡᱟᱦᱟᱸ ᱛᱤᱱᱟᱹᱜ ᱟᱹᱫᱤᱵᱟᱹᱥᱤ ᱦᱳᱥᱴᱮᱞ ᱵᱚᱱᱫᱚ ᱟᱠᱟᱱᱟ, ᱚᱱᱟ ᱡᱟᱛᱮ ᱟᱨᱚ ᱠᱚ ᱠᱷᱩᱞᱟᱹᱣ ᱨᱩᱣᱟᱹᱲ ᱢᱟ ᱥᱮ ᱟᱨᱚ ᱚᱱᱟ ᱦᱳᱥᱴᱮᱞ ᱪᱟᱹᱞᱩᱜ ᱢᱟ ᱢᱮᱱᱛᱮ ᱫᱤᱛᱤᱭᱚ ᱱᱚᱢᱵᱚᱨ ᱫᱟᱹᱵᱤ ᱠᱚ ᱥᱟᱢᱟᱝ ᱟᱠᱟᱫ ᱛᱟᱵᱚᱱᱟ᱾ ᱡᱟᱦᱟᱸ ᱛᱤᱱᱟᱹᱜ ᱟᱹᱫᱤᱵᱟᱹᱥᱤ ᱦᱳᱥᱴᱮᱞ ᱵᱚᱱᱫᱚ ᱢᱮᱱᱟᱜᱼᱟ, ᱱᱚᱣᱟ ᱠᱚ ᱡᱟᱛᱮ ᱟᱨᱦᱚᱸ ᱪᱟᱹᱞᱩ ᱨᱩᱣᱟᱹᱲᱚᱜ ᱢᱟ᱾ ᱛᱨᱤᱛᱤᱭᱚ ᱯᱚᱭᱮᱱᱴ ᱢᱮᱱᱫᱚ ᱛᱷᱟᱨᱰ ᱯᱚᱭᱮᱱᱴ ᱞᱮᱠᱟᱛᱮ ᱠᱚ ᱱᱳᱴ ᱟᱣᱩᱴ ᱟᱠᱟᱫ ᱛᱟᱵᱚᱱᱟ, ᱚᱱᱚᱭᱛᱤᱠ ᱩᱯᱟᱭᱮ ᱟᱹᱫᱤᱵᱟᱹᱥᱤᱫᱮᱨ ᱡᱚᱢᱤ ᱦᱚᱥᱛᱟᱱᱛᱚᱨ ᱠᱚᱨᱟᱨ ᱫᱟᱹᱵᱤᱛᱮ, ᱢᱟᱱᱮ ᱟᱹᱫᱤᱵᱟᱹᱥᱤ ᱠᱚᱣᱟᱜ ᱡᱟᱦᱟᱸ ᱚᱛ ᱦᱟᱥᱟ ᱠᱟᱱᱟ, ᱥᱚᱲᱚᱡᱚᱱᱛᱨᱚ ᱠᱟᱛᱮ, ᱪᱚᱠᱨᱟᱱᱛᱚ ᱠᱟᱛᱮ ᱱᱚᱣᱟ ᱚᱛ ᱦᱟᱥᱟ ᱡᱟᱦᱟᱸ ᱦᱚᱥᱛᱟᱱᱛᱚᱨ, ᱢᱟᱱᱮ ᱮᱴᱟᱜ ᱡᱟᱦᱟᱸᱭ ᱠᱚᱴᱷᱮᱱ ᱟᱞᱚ ᱠᱤᱨᱤᱧ ᱟᱹᱠᱷᱨᱤᱧᱚᱜ ᱢᱟ᱾ ᱢᱤᱫᱴᱮᱱ ᱵᱟᱹᱲᱤᱡ ᱠᱟᱨᱵᱟᱨ ᱛᱟᱞᱟᱛᱮ ᱟᱹᱫᱤᱵᱟᱹᱥᱤ ᱠᱚᱣᱟᱜ ᱡᱚᱢᱤ ᱟᱞᱚ ᱟᱹᱠᱷᱨᱤᱧᱚᱜ ᱢᱟ, ᱟᱞᱚ ᱨᱮᱡᱚᱜ ᱢᱟ, ᱱᱚᱣᱟ ᱯᱨᱚᱴᱮᱠᱥᱚᱱ ᱞᱟᱹᱜᱤᱫ ᱦᱚᱦᱚ ᱟᱠᱟᱫᱟᱭ UFAAO, ᱢᱮᱱᱫᱚ United Forum of All Adivasi Organization᱾ ᱥᱟᱱᱟᱢ ᱫᱤᱥᱚᱢ ᱡᱟᱠ ᱨᱮᱱ ᱟᱹᱫᱤᱵᱟᱹᱥᱤ ᱠᱚᱣᱟᱜ ᱜᱮ ᱱᱮᱣᱛᱟ ᱛᱟᱦᱮᱸᱭᱮᱱᱟ, ᱫᱮᱫᱟᱞᱟ ᱵᱚᱱ 18 ᱰᱤᱥᱮᱢᱵᱚᱨ 2024 ᱚᱠᱟᱨᱮ ᱱᱚᱣᱟ ᱠᱚ ᱫᱟᱹᱵᱤ ᱥᱟᱠᱟᱢ ᱵᱚᱱ ᱮᱢᱟ? ᱚᱱᱟ ᱫᱚ ᱦᱩᱭᱩᱜ ᱠᱟᱱᱟ ᱠᱳᱞᱠᱟᱛᱟ BCW office ᱨᱮ᱾ ᱠᱳᱞᱠᱟᱛᱟ BCW office ᱨᱮ᱾ ᱠᱳᱞᱠᱟᱛᱟ ᱥᱮᱴᱮᱨ ᱠᱟᱛᱮ ᱡᱟᱦᱟᱸ ᱨᱮᱵᱚᱱ ᱢᱤᱫᱚᱜᱼᱟ, ᱢᱮᱱᱫᱚ ᱯᱩᱭᱞᱩ ᱡᱟᱦᱟᱸ ᱨᱮ ᱥᱮᱱ ᱠᱟᱛᱮ ᱵᱚᱱ ᱡᱟᱣᱨᱟᱜᱼᱟ, ᱚᱱᱟ ᱫᱚ ᱵᱤᱫᱷᱟᱱᱱᱚᱜᱚᱨ ᱠᱚᱞᱮᱡᱽ ᱟᱭᱞᱮᱱᱰ ᱧᱩᱛᱩᱢᱟᱱ ᱡᱟᱦᱟᱸ ᱡᱟᱭᱜᱟ ᱢᱮᱱᱟᱜᱼᱟ, ᱚᱸᱰᱮ ᱜᱮ ᱥᱟᱱᱟᱢ ᱦᱚᱲ 11 ᱵᱟᱡᱮ ᱵᱚᱱ ᱡᱟᱣᱨᱟᱜᱼᱟ ᱥᱮᱵᱚᱱ ᱡᱚᱢᱟᱭᱮᱛᱚᱜᱼᱟ ᱢᱮᱱᱛᱮ ᱠᱚ ᱵᱟᱲᱟᱭ ᱦᱚᱪᱚ ᱟᱠᱟᱫᱼᱟ᱾ ᱟᱨ ᱱᱚᱣᱟ ᱫᱚ ᱢᱤᱫ ᱠᱟᱹᱴᱤᱡ ᱢᱟᱹᱴᱤᱡᱟᱜ ᱜᱚᱱᱚ ᱰᱮᱯᱩᱴᱮᱥᱚᱱ ᱫᱚ ᱵᱟᱝ ᱠᱟᱱᱟ, ᱱᱚᱣᱟ ᱫᱚ ᱢᱤᱫ ᱳᱭᱛᱤᱦᱟᱥᱤᱠ ᱜᱚᱱᱚ ᱰᱮᱯᱩᱴᱮᱥᱚᱱ ᱳ ᱵᱤᱠᱠᱷᱳᱵᱷ ᱥᱚᱢᱟᱵᱮᱥ᱾ ᱛᱚ ᱫᱮᱞᱟ ᱵᱚᱱ ᱥᱟᱱᱟᱢ ᱫᱤᱥᱚᱢ ᱦᱚᱲ ᱠᱚ, ᱥᱟᱶᱛᱟ ᱮᱵᱷᱮᱱ ᱦᱚᱸᱭ ᱱᱮᱣᱛᱟ ᱛᱚᱨᱟᱭᱮᱫ ᱵᱚᱱᱟ᱾ ᱱᱩᱠᱩ ᱡᱟᱦᱟᱸᱭ ᱠᱚ ᱰᱟᱠᱨᱟ ᱟᱠᱟᱫ ᱛᱟᱵᱚᱱ, United Forum of All Adivasi Organization ᱨᱮᱱ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱥᱟᱱᱟᱢ ᱠᱚᱣᱟᱜ ᱰᱟᱠᱨᱟ ᱟᱵᱚᱣᱟᱜ ᱞᱩᱛᱩᱨ ᱨᱮ ᱛᱟᱨᱠᱚᱜ ᱢᱟ ᱵᱟᱲᱮ, ᱟᱨ ᱥᱟᱱᱟᱢ ᱦᱚᱲ 18 ᱰᱤᱥᱮᱢᱵᱚᱨ ᱨᱮᱵᱚᱱ ᱥᱮᱴᱮᱨᱚᱜ ᱢᱟ, ᱡᱟᱦᱟᱸ ᱫᱚ ᱵᱤᱫᱷᱟᱱᱱᱚᱜᱚᱨ ᱠᱚᱞᱮᱡᱽ ᱟᱭᱞᱮᱱᱰ ᱨᱮ 11 ᱵᱟᱡᱮ ᱵᱚᱱ ᱡᱚᱢᱟᱭᱮᱛᱚᱜᱼᱟ᱾ ᱟᱨ ᱡᱟᱦᱟᱸ ᱫᱟᱹᱵᱤ ᱥᱟᱠᱟᱢ ᱵᱚᱱ ᱮᱢᱟ, ᱚᱱᱟ ᱫᱚ ᱠᱳᱞᱠᱟᱛᱟ BCW office ᱨᱮ᱾ ᱛᱚ ᱱᱚᱣᱟ ᱱᱤᱭᱩᱡᱽ ᱢᱮᱱᱫᱚ ᱱᱚᱣᱟ ᱱᱮᱣᱛᱟ ᱥᱟᱠᱟᱢ ᱥᱟᱱᱟᱢ ᱦᱚᱲ ᱴᱷᱮᱱ ᱪᱟᱞᱟᱜ ᱢᱟ᱾ ᱱᱚᱣᱟ ᱞᱟᱹᱜᱤᱫ ᱡᱟᱦᱟᱸ ᱛᱤᱱᱟᱹᱜ ᱱᱚᱣᱟ ᱵᱷᱤᱰᱤᱭᱳ ᱵᱚᱱ ᱧᱮᱞᱮᱜᱼᱟ, ᱧᱮᱞ ᱠᱟᱛᱮᱫ ᱟᱯᱮ ᱥᱩᱢᱩᱝ ᱵᱟᱝ ᱛᱷᱤᱨ ᱠᱟᱛᱮᱫ ᱟᱨᱚ ᱯᱨᱚᱛᱛᱮᱠᱴᱤ ᱦᱚᱲ ᱥᱮᱭᱟᱨ ᱟᱠᱚ ᱛᱟᱵᱚᱱ ᱯᱮ, ᱡᱟᱛᱮ ᱥᱟᱱᱟᱢ ᱦᱚᱲ ᱱᱮᱣᱛᱟ ᱜᱤᱨᱟᱹ ᱞᱮᱠᱟ ᱠᱚ ᱧᱟᱢ ᱢᱟ ᱡᱮ 18 December 2024 United Forum of All Adivasi Organization ᱯᱟᱦᱴᱟ ᱥᱮᱱ ᱠᱷᱚᱱ ᱰᱟᱠᱨᱟ ᱠᱚ ᱫᱚᱦᱚ ᱟᱠᱟᱫᱼᱟ ᱯᱷᱮᱠ ST certificate ᱵᱚᱱᱫᱚᱭ ᱞᱟᱹᱜᱤᱫ, ᱥᱟᱶᱛᱮ ᱚᱱᱟ ᱨᱮᱱ ᱡᱟᱦᱟᱸᱭ ᱫᱳᱥᱤᱫᱟᱨ ᱱᱩᱠᱩ ᱥᱟᱡᱟ ᱮᱢ ᱞᱟᱹᱜᱤᱫ, ᱚᱱᱟ ᱥᱟᱶᱛᱮ ᱡᱟᱦᱟᱸ ᱛᱤᱱᱟᱹᱜ ᱟᱹᱫᱤᱵᱟᱹᱥᱤ ᱦᱳᱥᱴᱮᱞ ᱠᱚ ᱵᱚᱱᱫᱚ ᱟᱠᱟᱱᱟ, ᱱᱚᱣᱟ ᱡᱟᱛᱮ ᱟᱨᱦᱚᱸ ᱪᱟᱹᱞᱩ ᱨᱩᱣᱟᱹᱲᱚᱜ ᱢᱟ, ᱟᱨ ᱢᱟᱨᱟᱝ ᱠᱷᱚᱡ ᱢᱟᱨᱟᱝ ᱡᱟᱦᱟᱸ ᱟᱹᱫᱤᱵᱟᱹᱥᱤ ᱠᱚᱣᱟᱜ ᱚᱛ ᱦᱟᱥᱟ ᱡᱟᱛᱮ ᱚᱱᱚᱭᱛᱤᱠ ᱵᱷᱟᱵᱮ, ᱢᱮᱱᱫᱚ ᱪᱚᱠᱨᱟᱱᱛᱚ ᱥᱚᱲᱚᱡᱚᱱᱛᱨᱚ ᱠᱟᱛᱮᱫ ᱟᱞᱚ ᱠᱚ ᱨᱮᱡ ᱠᱚᱢᱟ, ᱟᱞᱚ ᱦᱚᱥᱛᱟᱱᱛᱚᱨᱚᱜ ᱢᱟ᱾ ᱟᱨ ᱢᱩᱪᱟᱹᱫ ᱨᱮ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱟᱹᱰᱤ ᱩᱥᱟᱹᱨᱟ ᱵᱚᱱ ᱥᱟᱵᱥᱠᱨᱟᱭᱤᱵ ᱢᱟ, ᱠᱟᱨᱚᱱ ᱥᱟᱶᱛᱟ ᱮᱵᱷᱮᱱ ᱫᱚ ᱥᱟᱱᱟᱢ ᱦᱚᱲᱟᱜ ᱠᱟᱱᱟ, ᱟᱵᱚᱣᱟᱜ ᱠᱟᱱᱟ ᱢᱮᱱᱛᱮ ᱵᱚᱱ ᱟᱯᱱᱟᱨ ᱢᱟ ᱟᱨ ᱱᱚᱝᱠᱟᱱᱟᱜ ᱟᱣᱟᱡᱽ ᱠᱚᱵᱚᱱ ᱨᱟᱠᱟᱵ ᱫᱟᱲᱮᱭᱟᱜ ᱢᱟ᱾ ᱛᱚ ᱦᱳᱭ ᱢᱟ, ᱢᱩᱪᱟᱹᱫ ᱨᱮ ᱥᱟᱱᱟᱢ ᱠᱚᱜᱮ ᱟᱹᱰᱤ ᱟᱭᱢᱟ ᱥᱟᱨᱦᱟᱣ ᱟᱨ ᱡᱚᱦᱟᱨ᱾